ᱛᱟᱨ ᱢᱟᱱᱮ ᱢᱚᱱᱮ ᱫᱚ ᱢᱟᱨᱟᱝ ᱵᱩᱨᱩ ᱴᱷᱮᱱ ᱜᱮ, ᱩᱱᱤ ᱥᱚᱨᱚᱱᱟᱭ ᱢᱮ, ᱩᱱᱤ ᱜᱮ ᱯᱟᱨᱚᱢ ᱵᱚᱱᱟ᱾ ᱚᱠᱚᱭ ᱯᱟᱨᱚᱢ ᱵᱚᱱᱟ? ᱛᱚ ᱟᱞᱮ ᱱᱚᱣᱟ ᱱᱟᱢᱟᱞ ᱡᱤᱵᱚᱱ ᱨᱮ, ᱡᱤᱭᱚᱱ ᱨᱮ ᱱᱚᱝᱠᱟ ᱩᱫᱟᱹᱨ ᱞᱮ ᱛᱟᱦᱮᱸ ᱠᱟᱱ ᱠᱷᱟᱹᱛᱤᱨ ᱛᱮ ᱩᱱᱟᱹᱜ ᱜᱤᱫᱽᱨᱟᱹ, ᱤᱧ ᱵᱟ, ᱤᱧ ᱭᱩ ᱛᱟᱹᱠᱤᱱ, ᱤᱧ ᱭᱩ, ᱤᱧ ᱦᱟᱲᱟᱢ ᱵᱟ ᱛᱟᱠᱚ, ᱱᱩᱠᱩ ᱠᱚ ᱟᱞᱟᱫᱟ ᱜᱤᱰᱤ ᱠᱟᱫ ᱠᱤᱱᱟ, ᱢᱤᱫ ᱜᱟᱫᱟ ᱜᱤᱫᱽᱨᱟᱹ ᱟᱞᱮ᱾ ᱤᱧ ᱟᱭᱳ ᱡᱚᱠᱷᱚᱱ ᱟᱞᱮ ᱱᱩᱠᱩ, ᱱᱩᱭᱴᱟᱜ ᱤᱧ ᱵᱚᱭᱦᱟ ᱠᱟᱱᱟ, ᱡᱟᱦᱟᱸ ᱵᱳᱭ ᱟᱹᱠᱷᱨᱤᱧ ᱫᱚ ᱤᱧ ᱵᱚᱭᱦᱟ ᱠᱟᱱᱟᱭ, ᱱᱩᱭᱟᱜ ᱡᱚᱱᱢᱚ ᱠᱟᱱᱟ, ᱤᱧ ᱧᱮᱞ ᱠᱮᱫᱮ, ᱱᱩᱭ ᱦᱚᱸ ᱦᱟᱨᱟ ᱠᱟᱫᱮᱭᱟ᱾ ᱱᱩᱭ ᱠᱚ ᱦᱚᱯᱚᱱᱤᱡ ᱟᱨᱚ ᱡᱟᱦᱟᱸᱭ ᱦᱩᱭ ᱠᱟᱱᱟ, ᱧᱮᱞ ᱠᱮᱫᱟᱹᱧ, ᱟᱞᱮ ᱫᱚ ᱟᱹᱞᱩ ᱪᱟᱥ ᱫᱤᱥᱚᱢ ᱠᱟᱱᱟ, ᱚᱱᱛᱮ ᱫᱚᱢᱮ ᱟᱹᱞᱩ ᱞᱮ ᱪᱟᱥᱟ, ᱜᱩᱦᱩᱢ ᱞᱮ ᱪᱟᱥᱟ, ᱱᱚᱝᱠᱟ ᱛᱩᱲᱤ ᱪᱟᱥ ᱦᱚᱸ ᱢᱮᱱᱟᱜᱼᱟ, ᱢᱮᱱᱠᱷᱟᱱ ᱫᱟᱜ ᱨᱮ ᱰᱚᱸᱜᱟᱜ ᱨᱮ ᱦᱩᱭᱩᱜᱼᱟ᱾ ᱱᱩᱭ ᱪᱷᱩᱸᱛ ᱯᱷᱮᱲᱟ ᱦᱩᱭ ᱠᱟᱱᱟ 5 ᱢᱟᱦᱟ, ᱱᱚᱝᱠᱟ 7 ᱫᱤᱱ 8 ᱫᱤᱱ ᱛᱮᱜᱮ ᱟᱲᱮ ᱨᱮ ᱜᱤᱛᱤᱡ ᱠᱟᱛᱮ ᱤᱧ ᱭᱩ ᱰᱚᱸᱜᱟᱭ ᱟᱨᱮᱡ ᱟᱠᱟᱫᱟ᱾ ᱚᱱᱟ ᱯᱷᱚᱥᱚᱞ ᱦᱩᱭ ᱠᱟᱱᱟ᱾ ᱠᱤᱱᱛᱩ ᱱᱩᱠᱤᱱ ᱢᱤᱫ ᱵᱮᱲᱟ ᱦᱚᱸ ᱤᱧ ᱵᱟᱵᱟ ᱥᱮᱛᱟᱜ ᱵᱷᱳᱨ ᱠᱷᱚᱱ ᱵᱤᱱ ᱫᱟᱹᱛᱟᱹᱱᱤ ᱵᱟ ᱫᱟᱜ, ᱪᱟ ᱠᱚ, ᱪᱟ ᱛᱚ ᱵᱟᱭ ᱧᱩᱭ ᱜᱮᱭᱟ, ᱡᱟᱦᱟᱱᱟᱜ ᱵᱟᱞᱮ ᱡᱚᱢᱟ, ᱵᱟᱭ ᱡᱚᱢᱟ, ᱟᱞᱮ ᱦᱚᱸ ᱵᱟᱭ ᱡᱚᱢ ᱦᱚᱪᱚ ᱞᱮᱭᱟ᱾ ᱵᱮᱲᱟ ᱨᱟᱠᱟᱵᱼᱟ, ᱤᱧ ᱭᱳ ᱢᱟᱱᱮ ᱥᱮᱛᱟᱜ ᱨᱮ ᱠᱚᱪᱞᱟ ᱠᱚᱪᱞᱟᱭᱟ, ᱚᱲᱟᱜ ᱪᱷᱚᱸᱪ ᱪᱷᱚᱲᱟᱭᱟ, ᱛᱟᱨᱯᱚᱨ ᱫᱟᱠᱟ ᱪᱚᱸᱫᱟᱭᱟ᱾ ᱵᱷᱳᱨ ᱛᱮ ᱠᱷᱟᱱ ᱵᱷᱳᱨ ᱛᱮ ᱵᱮᱨᱮᱫ ᱠᱟᱛᱮ ᱜᱮ ᱪᱷᱚᱸᱪ ᱪᱷᱚᱲᱟᱭᱟ᱾ ᱱᱚᱜᱼᱚᱭ ᱡᱮ ᱱᱮᱢᱟᱪᱟᱨ ᱟᱞᱮ ᱥᱚᱝᱥᱟᱨ ᱨᱮ ᱢᱮᱱᱟᱜᱼᱟ, ᱠᱤᱱᱛᱩ ᱟᱞᱮ ᱞᱮ ᱦᱚᱲ ᱠᱟᱱᱟ᱾ ᱱᱚᱣᱟ ᱫᱚ ᱠᱳᱱᱳ ᱜᱚᱞᱯᱚ ᱠᱟᱛᱷᱟ ᱫᱚ ᱵᱟᱝ, ᱤᱧᱟᱹᱜ ᱵᱮᱠᱛᱤᱜᱚᱛᱚ ᱪᱚᱨᱤᱛᱨᱚ᱾ ᱟᱞᱮᱭᱟᱜ ᱱᱤᱛᱚᱜ ᱚᱲᱟᱜ ᱨᱮ ᱱᱚᱣᱟ ᱚᱱᱠᱟ ᱡᱟᱦᱟᱸᱭ ᱠᱚ ᱟᱞᱮ ᱥᱚᱸᱜᱮ ᱢᱮᱱᱟᱜ ᱠᱚᱣᱟ, ᱵᱟᱲᱟᱭᱟᱠᱚ ᱱᱩᱠᱩ᱾ ᱛᱟᱦᱞᱮ ᱱᱚᱜᱼᱚᱭ ᱡᱮ ᱢᱤᱫᱴᱟᱝ ᱩᱫᱟᱹᱨ ᱞᱮ ᱛᱟᱦᱮᱸ ᱞᱮᱱ ᱠᱷᱟᱹᱛᱤᱨ ᱛᱮ ᱟᱞᱮ ᱠᱤᱱᱛᱩ ᱞᱮ ᱦᱚᱲ ᱠᱟᱱᱟ᱾ ᱛᱚ ᱤᱧ ᱵᱟᱵᱟᱭ ᱞᱟᱹᱭ ᱠᱮᱭᱟ, ᱢᱟᱨᱟᱝ ᱵᱩᱨᱩ ᱨᱟᱡᱚᱛᱛᱚ ᱨᱮ ᱱᱚᱣᱟ ᱴᱷᱟᱶ ᱨᱮ ᱚᱠᱚᱭ ᱦᱚᱸ ᱵᱮᱥᱤ ᱪᱟᱞᱟᱠᱤ ᱟᱞᱚᱯᱮ ᱥᱟᱡᱟᱜᱼᱟ, ᱵᱮᱥᱤ ᱪᱟᱞᱟᱠᱤ ᱪᱚᱞᱵᱮ ᱱᱟ, ᱚᱛᱤ ᱪᱟᱞᱟᱠᱤ ᱱᱟᱠᱮ ᱫᱚᱲᱤ, ᱡᱟᱱᱳ ᱛᱚ? ᱛᱟᱦᱞᱮ ᱱᱚᱜᱼᱚ ᱱᱚᱣᱟ ᱟᱵᱚ ᱫᱷᱚᱨᱚᱢ ᱠᱷᱮᱛᱨᱮ ᱟᱵᱚ ᱱᱚᱰᱮ ᱡᱚᱛᱚ ᱜᱮᱵᱚᱱ ᱠᱟᱹᱢᱤᱭᱟ, ᱡᱮ সকল কাজের পাইলে সময়, ডাকিতে তোমারে সময় পাইনে। ᱡᱷᱚᱛᱚ ᱠᱟᱛᱷᱟ ᱨᱮᱜᱮ ᱤᱧᱟᱹᱜ ᱥᱚᱢᱚᱭ ᱢᱮᱱᱟᱜ ᱛᱤᱧᱟᱹ, ᱠᱟᱹᱢᱤ ᱨᱮᱱᱟᱜ ᱡᱩᱜᱽ ᱢᱮᱱᱟᱜᱼᱟ, ᱯᱟᱹᱣᱨᱟᱹ ᱧᱩ ᱥᱚᱢᱚᱭ ᱢᱮᱱᱟᱜᱼᱟ, ᱦᱟᱺᱰᱤ ᱧᱩ ᱥᱚᱢᱚᱭ ᱢᱮᱱᱟᱜᱼᱟ, ᱦᱟᱹᱱᱤ ᱥᱚᱢᱚᱭ ᱢᱮᱱᱟᱜᱼᱟ, ᱱᱚᱣᱟ ᱥᱚᱢᱚᱭ ᱢᱮᱱᱟᱜᱼᱟ, ᱟᱢ ᱦᱚᱦᱚ ᱨᱮᱱᱟᱜ ᱥᱚᱢᱚᱭ ᱵᱟᱹᱱᱩᱜ ᱛᱤᱧᱟᱹ᱾ ᱛᱟᱦᱞᱮ ᱱᱚᱜᱼᱚᱭ ᱡᱮ ᱢᱤᱫᱴᱟᱝ ᱠᱚᱵᱤᱭᱟᱜ ᱟᱠᱷᱮᱯ, ᱱᱚᱣᱟ ᱟᱵᱚᱣᱟᱜ ᱛᱟᱞᱟᱨᱮ ᱱᱚᱣᱟ ᱠᱟᱛᱷᱟ ᱱᱤᱛᱚᱜ ᱚᱨᱥᱚᱝ ᱠᱟᱱᱟ, ᱟᱵᱚ ᱩᱱᱤ ᱦᱤᱨᱞᱟᱹ ᱨᱮ ᱛᱟᱦᱮᱱ ᱢᱟᱵᱚᱱ᱾